ᱥᱟᱱᱟᱢ ᱠᱚᱜᱮ ᱥᱟᱹᱜᱩᱱ ᱫᱟᱨᱟᱢ ᱤᱧᱟᱹᱜ ᱤᱭᱩᱴᱩᱵᱽ ᱪᱮᱱᱮᱞ ᱛᱮ᱾ ᱛᱚ ᱛᱮᱦᱮᱧ ᱫᱚ ᱤᱧ ᱟᱹᱰᱤ ᱤᱢᱯᱚᱨᱴᱮᱱᱴ ᱵᱷᱤᱰᱤᱭᱳ ᱟᱯᱮ ᱥᱟᱞᱟᱜ ᱤᱧ ᱰᱤᱥᱠᱟᱥᱚᱱ ᱞᱟᱹᱜᱤᱫ, ᱟᱹᱰᱤᱜᱟᱱ ᱤᱢᱯᱚᱨᱴᱮᱱᱴ ᱴᱚᱯᱤᱠ ᱤᱫᱤ ᱠᱟᱛᱮ᱾ ᱛᱚ ᱦᱚᱞᱟ ᱵᱟᱵᱟ ᱛᱟᱠᱚ ᱚᱲᱟᱜ ᱠᱷᱚᱱ ᱨᱩᱣᱟᱹᱲ ᱦᱮᱡ ᱮᱱᱟ, ᱟᱨ ᱦᱚᱞᱟ ᱜᱮᱞᱮ ᱨᱩᱣᱟᱹᱲ ᱦᱮᱡ ᱮᱱᱟ, ᱪᱮᱫᱟᱜ ᱥᱮ ᱢᱤᱫ ᱫᱤᱱ ᱨᱮᱱᱟᱜ ᱪᱷᱩᱴᱤ ᱤᱫᱤ ᱠᱟᱛᱮ ᱜᱤᱧ ᱪᱟᱞᱟᱣ ᱞᱮᱱ ᱛᱟᱦᱮᱱ᱾ ᱛᱚ ᱚᱱᱟ ᱪᱤᱠᱟᱹ ᱞᱚᱜᱚᱱ ᱨᱩᱣᱟᱹᱲ ᱦᱮᱡ ᱦᱩᱭᱱᱟ, ᱠᱟᱹᱢᱤ ᱪᱟᱵᱟᱭᱮᱱ ᱠᱷᱟᱱ ᱫᱚ ᱚᱲᱟᱜ ᱥᱮᱱ ᱜᱮ᱾ ᱟᱨ ᱱᱚᱰᱮ ᱦᱮᱡ ᱵᱟᱲᱟ ᱠᱟᱛᱮ ᱱᱟᱦᱟᱜ ᱛᱮᱦᱮᱧᱟᱜ ᱵᱷᱤᱰᱤᱭᱳ ᱫᱚᱧ ᱥᱩᱴ ᱮᱫ ᱛᱟᱵᱚᱱᱟ᱾ ᱛᱚ ᱪᱚᱞᱚ ᱤᱧ ᱥᱟᱞᱟᱜ ᱡᱚᱲᱟᱣ ᱛᱟᱦᱮᱱ ᱯᱮ, ᱟᱨ ᱛᱮᱦᱮᱧᱟᱜ ᱵᱷᱤᱰᱤᱭᱳ ᱡᱩᱫᱤ ᱯᱮ ᱟᱸᱡᱚᱢᱟ, ᱱᱤᱦᱟᱹᱛᱤ ᱟᱯᱮᱭᱟᱜ ᱞᱟᱭᱤᱯᱷ ᱨᱮ ᱡᱟᱦᱟᱱᱟᱜ ᱵᱟᱝ ᱡᱟᱦᱟᱱᱟᱜ ᱱᱟᱦᱟᱜ ᱤᱢᱯᱮᱠᱴ ᱯᱟᱲᱟᱜ ᱜᱮᱭᱟ, ᱟᱨ ᱟᱯᱮ ᱱᱤᱡᱚᱨᱟᱜ ᱞᱟᱭᱤᱯᱷ ᱨᱮ ᱯᱚᱨᱤᱵᱚᱨᱛᱚᱱ ᱯᱮ ᱟᱹᱜᱩ ᱫᱟᱲᱮᱭᱟᱜ ᱜᱮᱭᱟ᱾ ᱪᱚᱞᱚ ᱛᱚᱵᱮ ᱵᱷᱤᱰᱤᱭᱳᱧ ᱥᱴᱟᱨᱴ ᱮᱫ ᱛᱟᱵᱚᱱᱟ᱾ ᱡᱩᱫᱤ ᱟᱢ ᱡᱤᱵᱚᱱ ᱨᱮ ᱨᱟᱹᱥᱠᱟᱹ ᱨᱮ ᱛᱟᱦᱮᱸ ᱥᱟᱱᱟᱭᱮᱫ ᱢᱮᱭᱟ, ᱛᱚᱵᱮ ᱱᱩᱠᱩ ᱥᱟᱛ ᱯᱨᱚᱠᱟᱨ ᱵᱤᱥᱟᱱ ᱦᱚᱲ ᱟᱢᱟᱜ ᱞᱟᱭᱤᱯᱷ ᱠᱷᱚᱱ ᱯᱩᱨᱟᱹ ᱥᱟᱦᱟ ᱨᱮ ᱫᱚᱦᱚ ᱠᱟᱠᱚ ᱢᱮ᱾ ᱪᱮᱫᱟᱜ ᱥᱮ ᱱᱩᱠᱩ ᱵᱟᱹᱭ ᱵᱟᱹᱭ ᱛᱮ ᱟᱢᱟᱜ ᱫᱟᱲᱮ, ᱟᱛᱢᱚᱵᱤᱥᱣᱟᱥ ᱟᱨ ᱵᱷᱚᱵᱤᱥᱥᱚᱛ ᱯᱩᱨᱟᱹ ᱡᱚᱢ ᱟᱛᱮ ᱠᱚ ᱠᱷᱚᱠᱞᱟ ᱠᱟᱜᱼᱟ᱾ ᱡᱮᱢᱚᱱ ᱠᱟᱴ ᱨᱮᱱ ᱦᱩᱛᱤ ᱡᱚᱢ ᱟᱛᱮ ᱠᱷᱚᱠᱞᱟ ᱜᱤᱰᱤ ᱠᱟᱜᱼᱟᱭ᱾ ᱟᱨ ᱡᱚᱠᱷᱚᱱ ᱱᱚᱣᱟ ᱠᱟᱛᱷᱟ ᱵᱟᱰᱟᱭᱟᱢ, ᱤᱱᱟᱹᱜ ᱛᱮᱫᱚ ᱟᱹᱰᱤᱜᱟᱱ ᱞᱮᱴ ᱠᱚᱜᱼᱟ, ᱟᱹᱰᱤᱜᱟᱱ ᱥᱚᱢᱚᱭ ᱪᱟᱞᱟᱣ ᱠᱚᱜᱼᱟ᱾ ᱚᱱᱟ ᱠᱷᱟᱹᱛᱤᱨ ᱥᱚᱢᱚᱭ ᱛᱟᱦᱮᱱ ᱨᱮᱜᱮ ᱟᱢ ᱵᱮᱸᱜᱮᱫ ᱯᱷᱟᱨᱪᱟᱭ ᱢᱮ ᱟᱨ ᱱᱩᱠᱩ ᱥᱟᱛ ᱯᱨᱚᱠᱟᱨ ᱵᱤᱥᱟᱱ ᱦᱚᱲ ᱟᱢᱟᱜ ᱞᱟᱭᱤᱯᱷ ᱠᱷᱚᱱᱟᱜ ᱥᱟᱦᱟ ᱨᱮ ᱫᱚᱦᱚ ᱠᱚᱢᱮ, ᱟᱨ ᱵᱟᱝ ᱟᱢ ᱟᱠᱚ ᱠᱷᱚᱱᱟᱜ ᱥᱟᱦᱟ ᱨᱮ ᱛᱟᱦᱮᱱ ᱢᱮ᱾ ᱛᱚ ᱛᱮᱦᱮᱧᱟᱜ ᱵᱷᱤᱰᱤᱭᱳ ᱨᱮᱫᱚ ᱩᱱᱠᱩ ᱥᱟᱛ ᱯᱨᱚᱠᱟᱨᱟᱜ ᱦᱚᱲ ᱵᱟᱨᱮ ᱛᱤᱧ ᱞᱟᱹᱭ ᱟᱯᱮ ᱞᱟᱹᱜᱤᱫ, ᱡᱟᱦᱟᱸᱭ ᱴᱷᱮᱱ ᱠᱷᱚᱱᱟᱜ ᱟᱯᱮ ᱥᱚᱢᱚᱭ ᱛᱟᱦᱮᱱ ᱨᱮᱜᱮ ᱥᱟᱦᱟ ᱨᱮ ᱛᱟᱦᱮᱱ ᱞᱟᱹᱜᱤᱫ ᱪᱮᱥᱴᱟᱭ ᱯᱮ᱾ ᱪᱮᱫᱟᱜ ᱥᱮ ᱜᱟᱛᱮ, ᱡᱩᱫᱤ ᱱᱤᱛᱚᱜ ᱥᱚᱢᱚᱭ ᱛᱟᱦᱮᱱ ᱨᱮᱜᱮ ᱟᱯᱮ ᱥᱚᱛᱚᱨᱠ ᱵᱟᱯᱮ ᱛᱟᱦᱮᱱᱟ, ᱟᱯᱮ ᱩᱱᱠᱩ ᱠᱷᱚᱱᱟᱜ ᱥᱟᱦᱟ ᱨᱮ ᱵᱟᱯᱮ ᱛᱟᱦᱮᱱᱟ, ᱢᱤᱫ ᱡᱚᱠᱷᱟ ᱥᱚᱢᱚᱭ ᱱᱚᱝᱠᱟ ᱦᱤᱡᱩᱜᱼᱟ, ᱩᱱᱟᱹᱜ ᱥᱚᱢᱚᱭ ᱱᱚᱣᱟ ᱟᱯᱮ ᱯᱮ ᱨᱤᱜᱽᱨᱮᱴᱟ ᱠᱤ ᱤᱧ ᱠᱷᱟᱥ ᱥᱚᱢᱚᱭ ᱛᱟᱦᱮᱱ ᱨᱮᱜᱮ ᱦᱩᱱᱟᱹᱝ ᱟᱠᱚ ᱴᱷᱮᱱ ᱠᱷᱚᱱᱟᱜ ᱥᱟᱦᱟ ᱨᱤᱧ ᱛᱟᱦᱮᱸ ᱠᱚᱜ, ᱤᱱᱟᱹ ᱠᱷᱟᱱ ᱫᱚ ᱱᱤᱛᱚᱜ ᱤᱧᱟᱹᱜ ᱞᱟᱭᱤᱯᱷ ᱱᱚᱝᱠᱟ ᱵᱟᱭ ᱦᱩᱭ ᱠᱚᱜᱼᱟ, ᱦᱩᱭᱛᱳ ᱤᱧ ᱟᱨ ᱢᱤᱫᱴᱟᱝ ᱪᱮᱫ ᱪᱚᱝ ᱤᱧ ᱮᱪᱤᱵᱷ ᱠᱮᱭᱟ᱾ ᱪᱮᱫᱟᱜ ᱥᱮ ᱟᱵᱚᱨᱮᱱ ᱟᱥᱮ ᱯᱟᱥᱮ ᱨᱮᱱ ᱛᱟᱦᱮᱱ ᱦᱚᱲ ᱜᱮ ᱱᱚᱣᱟ ᱠᱚ ᱰᱤᱥᱟᱭᱤᱰᱟ ᱠᱤ ᱟᱵᱚ ᱪᱤᱞᱤ ᱵᱚᱱ ᱵᱮᱱᱟᱜᱼᱟ ᱟᱨ ᱵᱟᱝ ᱟᱵᱚ ᱚᱠᱟ ᱫᱤᱥᱟᱹ ᱰᱟᱦᱟᱨ ᱠᱚ ᱩᱫᱩᱜ ᱟᱵᱚᱱᱟ᱾ ᱟᱠᱚᱣᱟᱜ ᱛᱷᱤᱝᱠᱤᱝ ᱟᱵᱚᱣᱟᱜ ᱪᱮᱛᱟᱱ ᱨᱮ ᱱᱚᱝᱠᱟ ᱟᱥᱚᱨᱮ ᱯᱚᱠᱟᱣᱟᱭ ᱠᱤ ᱟᱵᱚᱣᱟᱜ ᱛᱷᱤᱝᱠᱤᱝ ᱦᱚᱸ ᱵᱟᱹᱭ ᱵᱟᱹᱭ ᱛᱮ ᱟᱠᱚ ᱞᱮᱠᱟ ᱪᱮᱧᱡᱚᱜᱼᱟ᱾ ᱚᱱᱟ ᱠᱷᱟᱹᱛᱤᱨ ᱛᱮ ᱟᱵᱚ ᱟᱥᱮ ᱯᱟᱥᱮ ᱨᱮᱱ ᱛᱟᱦᱮᱱ ᱦᱚᱲ ᱵᱟᱨᱮ ᱛᱮᱦᱚᱸ ᱵᱟᱲᱟᱭ ᱞᱟᱹᱠᱛᱤ ᱠᱟᱱᱟ᱾ ᱟᱨ ᱛᱮᱦᱮᱧ ᱫᱚ ᱩᱱᱠᱩ ᱥᱟᱛ ᱯᱨᱚᱠᱟᱨ ᱦᱚᱲᱟᱜ ᱵᱟᱨᱮ ᱛᱮᱜᱮᱧ ᱞᱟᱹᱭ ᱟᱯᱮ ᱞᱟᱹᱜᱤᱫ, ᱡᱟᱦᱟᱸ ᱴᱷᱮᱱ ᱠᱷᱚᱱᱟᱜ ᱥᱟᱦᱟ ᱨᱮᱯᱮ ᱛᱟᱦᱮᱸ ᱞᱮᱱᱠᱷᱟᱱ ᱟᱯᱮ ᱟᱯᱮᱭᱟᱜ ᱵᱷᱚᱵᱤᱥᱥᱚᱛ ᱯᱩᱨᱟᱹ ᱥᱩᱫᱷᱨᱟᱹᱣ ᱫᱟᱲᱮᱭᱟᱜᱼᱟ ᱯᱮ᱾ ᱜᱟᱛᱮ, ᱤᱧ ᱱᱚᱣᱟ ᱵᱷᱤᱰᱤᱭᱳ ᱨᱮ ᱡᱟᱦᱟᱸ ᱡᱟᱦᱟᱸ ᱞᱮᱠᱟᱱ ᱦᱚᱲ ᱠᱚᱣᱟᱜ ᱵᱟᱨᱮᱛᱮ ᱞᱟᱹᱭ ᱟᱯᱮ ᱠᱟᱹᱱᱟᱹᱧ, ᱡᱩᱫᱤ ᱟᱯᱮ ᱥᱟᱞᱟᱜ ᱟᱯᱮ ᱥᱟᱶ ᱨᱮ ᱚᱱᱠᱟᱱ ᱦᱚᱲ ᱠᱚ ᱢᱮᱱᱟᱜ ᱠᱚᱣᱟ, ᱛᱚᱵᱮ ᱛᱩᱨᱚᱱᱛ ᱟᱯᱮᱭᱟᱜ ᱢᱟᱭᱤᱱᱰ ᱨᱮᱱᱟᱜ ᱨᱮᱰ ᱵᱚᱴᱚᱱ ᱚᱱ ᱯᱮ ᱟᱨ ᱩᱱᱠᱩ ᱴᱷᱮᱱ ᱠᱷᱚᱱᱟᱜ ᱥᱟᱨᱟ ᱜᱷᱟᱱᱮ 10 ᱢᱤᱴᱟᱨ ᱡᱷᱟᱹᱞ ᱨᱮ ᱛᱟᱦᱮᱱ ᱯᱮ᱾ ᱢᱮᱱ ᱫᱚ ᱱᱚᱣᱟ ᱦᱩᱭᱩᱜ ᱠᱟᱱᱟ ᱠᱤ ᱟᱠᱚᱣᱟᱜ ᱠᱟᱛᱷᱟ ᱢᱤᱫᱴᱟᱝ ᱞᱩᱛᱩᱨ ᱛᱮ ᱟᱸᱡᱚᱢ ᱠᱟᱛᱮ ᱟᱨ ᱢᱤᱫᱴᱟᱝ ᱞᱩᱛᱩᱨ ᱛᱮ ᱩᱰᱩᱠ ᱜᱤᱰᱤ ᱠᱟᱜ ᱯᱮ᱾ ᱟᱠᱚᱣᱟᱜ ᱠᱟᱛᱷᱟ ᱛᱤᱥ ᱨᱮᱦᱚᱸ ᱢᱟᱭᱤᱱᱰ ᱨᱮ ᱟᱥᱟᱨ ᱮᱢ ᱟᱞᱚᱯᱮ ᱮᱢ ᱦᱚᱪᱚᱣᱟᱜᱼᱟ᱾ ᱛᱚ ᱜᱟᱛᱮ ᱠᱚ, ᱡᱷᱚᱛᱚ ᱠᱷᱚᱱ ᱢᱟᱲᱟᱝ ᱨᱮ ᱩᱱᱠᱩ ᱦᱚᱲ ᱪᱤᱱᱦᱟᱹᱣ ᱠᱚᱯᱮ ᱡᱟᱦᱟᱸᱭ ᱟᱯᱮ ᱥᱟᱶ ᱢᱟᱠᱚ ᱡᱚᱴᱟᱜ ᱜᱮᱭᱟ, ᱟᱯᱮ ᱥᱟᱶ ᱢᱟ ᱥᱟᱶ ᱨᱮᱠᱚ ᱛᱟᱦᱮᱱ ᱜᱮᱭᱟ, ᱟᱯᱮ ᱥᱟᱞᱟᱜ ᱢᱟᱠᱚ ᱞᱟᱸᱫᱟᱭ ᱜᱮᱭᱟ, ᱥᱟᱶᱛᱮ ᱟᱯᱮ ᱨᱮᱱ ᱡᱟᱦᱟᱸᱭ ᱫᱩᱥᱢᱚᱱ ᱢᱮᱱᱟᱜ ᱠᱚᱣᱟ ᱩᱱᱠᱩ ᱥᱟᱞᱟᱜ ᱦᱚᱸ ᱟᱠᱚᱣᱟᱜ ᱭᱟᱨᱤ ᱫᱚᱥᱛᱤ ᱢᱮᱱᱟᱜᱼᱟ, ᱢᱟᱱᱮ ᱩᱱᱠᱩ ᱥᱟᱞᱟᱜ ᱦᱚᱸ ᱞᱟᱸᱫᱟ ᱨᱚᱯᱚᱲ ᱢᱮᱱᱟᱜ ᱛᱟᱠᱚᱣᱟ᱾ ᱡᱷᱚᱛᱚ ᱠᱷᱚᱱᱟᱜ ᱢᱟᱲᱟᱝ ᱨᱮ ᱚᱱᱠᱟᱱ ᱦᱚᱲ ᱫᱚ ᱱᱚᱝᱠᱟ ᱠᱚ ᱠᱟᱹᱢᱤᱭᱟ, ᱡᱟᱦᱟᱸ ᱠᱤ ᱟᱯᱮᱭᱟᱜ ᱡᱟᱦᱟᱸ ᱥᱤᱠᱨᱮᱴ ᱠᱟᱛᱷᱟ ᱠᱚ ᱚᱱᱟ ᱠᱚ ᱞᱤᱠᱟ᱾ ᱢᱟᱱᱮ ᱩᱱᱠᱩ ᱫᱚ ᱢᱤᱫᱴᱟᱝ ᱤᱱᱯᱷᱚᱨᱢᱟᱨ ᱞᱮᱠᱟ ᱠᱚ ᱠᱟᱹᱢᱤᱭᱟᱠᱚ, ᱱᱚᱰᱮᱱᱟᱜ ᱠᱟᱛᱷᱟ ᱦᱟᱸᱰᱮ ᱤᱫᱤᱭᱟᱛᱮ ᱠᱚ ᱥᱚᱫᱚᱨᱟᱠᱚ, ᱦᱟᱸᱰᱮᱭᱟᱜ ᱠᱟᱛᱷᱟ ᱱᱚᱰᱮ ᱟᱹᱜᱩ ᱠᱟᱛᱮ ᱠᱚ ᱥᱚᱫᱚᱨᱟᱠᱚ᱾ ᱟᱨ ᱡᱷᱚᱛᱚ ᱠᱷᱚᱱᱟᱜ ᱩᱭᱦᱟᱹᱨ ᱨᱮ ᱫᱚᱦᱚ ᱠᱟᱜ ᱯᱮ, ᱟᱯᱮᱭᱟᱜ ᱯᱨᱟᱭᱵᱷᱮᱴ ᱠᱟᱛᱷᱟ ᱫᱚ ᱟᱯᱮ ᱴᱷᱮᱱ ᱜᱮ ᱛᱟᱦᱮᱱ ᱫᱚᱨᱠᱟᱨ᱾ ᱪᱮᱫᱟᱜ ᱥᱮ ᱱᱚᱣᱟ ᱫᱩᱱᱤᱭᱟᱹ ᱨᱮᱫᱚ ᱥᱚᱵᱩᱵᱮᱲᱮ ᱟᱢ ᱫᱚ ᱚᱠᱚᱭᱟᱜ ᱢᱚᱪᱟ ᱦᱚᱸ ᱵᱟᱢ ᱪᱩᱯ ᱫᱟᱲᱮᱭᱟᱜᱼᱟ᱾ ᱡᱩᱫᱤᱢ ᱪᱩᱯ ᱫᱟᱲᱮᱭᱟᱜ ᱠᱷᱟᱱ ᱟᱢᱟᱜ ᱱᱤᱡᱚᱨ ᱢᱚᱪᱟ ᱜᱮᱢ ᱪᱩᱯ ᱫᱟᱲᱮᱭᱟᱜᱼᱟ, ᱦᱚᱲᱟᱜ ᱢᱚᱪᱟ ᱫᱚ ᱛᱤᱥ ᱨᱮᱦᱚᱸ ᱵᱟᱢ ᱪᱩᱯ ᱫᱟᱲᱮᱭᱟᱜᱼᱟ᱾ ᱚᱱᱟ ᱪᱤᱠᱟᱹ ᱡᱟᱦᱟᱸᱭ ᱪᱮᱛᱟᱱ ᱨᱮ ᱟᱯᱮ ᱯᱮ ᱵᱷᱚᱨᱥᱟᱭᱟᱯᱮ, ᱟᱹᱰᱤ ᱦᱩᱯᱴᱟᱹ ᱠᱤ ᱟᱹᱰᱤ ᱴᱟᱴᱠᱟ ᱫᱚ ᱟᱞᱚᱯᱮ ᱵᱷᱚᱨᱥᱟᱭᱟ, ᱵᱚᱨᱚᱝ ᱵᱟᱹᱭ ᱵᱟᱹᱭ ᱛᱮ ᱵᱷᱚᱨᱥᱟᱭ ᱯᱮ᱾ ᱟᱨ ᱡᱩᱫᱤ ᱩᱱᱤ ᱦᱚᱲ ᱵᱷᱚᱨᱥᱟ ᱨᱤᱱᱤᱡ ᱞᱟᱭᱮᱠ ᱵᱟᱝ ᱞᱮᱠᱟ ᱯᱮ ᱵᱩᱡᱷᱟᱹᱣᱮᱫᱼᱟ, ᱤᱱᱟᱹ ᱠᱷᱟᱱ ᱫᱚ ᱴᱳᱴᱟᱞᱤ ᱟᱞᱚᱯᱮ ᱵᱷᱚᱨᱥᱟᱭᱟ᱾ ᱟᱨ ᱱᱤᱛᱚᱜ ᱫᱚᱵᱚᱱ ᱠᱟᱛᱷᱟᱜᱼᱟ ᱫᱩᱥᱨᱟᱹ ᱴᱟᱭᱤᱯ ᱦᱚᱲ ᱠᱚᱣᱟᱜ ᱵᱟᱨᱮᱛᱮ, ᱡᱟᱦᱟᱸᱭ ᱫᱚ ᱠᱷᱟᱹᱞᱤ ᱟᱠᱚᱣᱟᱜ ᱯᱷᱟᱭᱫᱟ ᱞᱟᱹᱜᱤᱫ ᱟᱯᱮ ᱥᱟᱞᱟᱜ ᱠᱚ ᱡᱚᱲᱟᱣ ᱟᱠᱟᱱᱟ ᱠᱚ᱾ ᱚᱱᱟ ᱦᱩᱭ ᱫᱟᱲᱮᱭᱟᱜᱼᱟ ᱟᱯᱮᱭᱟᱜ ᱯᱩᱭᱥᱟᱹ ᱧᱮᱞ ᱟᱛᱮ, ᱟᱯᱮᱭᱟᱜ ᱱᱮᱴᱣᱟᱨᱠ ᱧᱮᱞ ᱟᱛᱮ, ᱟᱨ ᱵᱟᱝᱠᱷᱟᱱ ᱟᱯᱮ ᱠᱚᱣᱟᱜ ᱠᱟᱹᱢᱤ ᱧᱮᱞ ᱟᱛᱮ, ᱡᱟᱦᱟᱸ ᱠᱤ ᱥᱚᱵᱩ ᱵᱮᱲᱮ ᱟᱠᱚᱣᱟᱜ ᱠᱟᱹᱢᱤ ᱨᱮ ᱞᱟᱜᱟᱜᱼᱟ᱾ ᱟᱨ ᱱᱚᱝᱠᱟᱱ ᱦᱚᱲ ᱫᱚ ᱥᱚᱵᱩ ᱵᱮᱲᱮ ᱟᱯᱮ ᱛᱤᱱᱨᱮ ᱫᱚᱨᱠᱟᱨᱚᱜᱼᱟ ᱯᱮ ᱩᱱᱟᱹᱜ ᱥᱚᱢᱚᱭ ᱜᱮᱯᱮ ᱧᱟᱢ ᱠᱚᱣᱟ᱾ ᱟᱯᱮᱭᱟᱜ ᱫᱚᱨᱠᱟᱨ ᱨᱮᱫᱚ ᱟᱠᱚ ᱫᱚ ᱵᱟᱯᱮ ᱧᱟᱢ ᱠᱚᱣᱟ᱾ ᱟᱨ ᱥᱚᱵᱩ ᱵᱮᱲᱮ ᱩᱱᱠᱩ ᱦᱚᱲ ᱫᱚ ᱟᱯᱮᱭᱟᱜ ᱯᱚᱨᱤᱥᱛᱷᱤᱛᱤ ᱥᱚᱢᱚᱭ ᱫᱚ, ᱟᱯᱮᱭᱟᱜ ᱫᱩᱠ ᱥᱚᱢᱚᱭ ᱫᱚ ᱥᱟᱦᱟ ᱨᱮᱠᱚ ᱛᱟᱦᱮᱱᱟᱠᱚ ᱟᱨ ᱵᱟᱝ ᱜᱟᱭᱚᱵ ᱠᱚ ᱛᱟᱦᱮᱱᱟᱠᱚ, ᱵᱟᱝ ᱡᱟᱦᱟᱱᱟᱜ ᱜᱮ ᱢᱤᱫᱴᱟᱝ ᱵᱟᱦᱟᱱᱟ ᱠᱚ ᱩᱰᱩᱠᱟᱠᱚ᱾ ᱟᱨ ᱱᱚᱝᱠᱟᱱ ᱦᱚᱲ ᱫᱚ ᱱᱚᱝᱠᱟᱱᱟᱠᱚ, ᱡᱟᱦᱟᱸ ᱛᱤᱥ ᱦᱤᱞᱳᱜ ᱟᱯᱮ ᱴᱷᱮᱱ ᱠᱷᱚᱱᱟᱜ ᱯᱷᱟᱭᱫᱟ ᱧᱟᱢ ᱵᱚᱱᱫᱚᱜᱼᱟ, ᱤᱱᱟᱹ ᱦᱤᱞᱳᱜ ᱠᱷᱚᱱ ᱜᱮ ᱟᱯᱮ ᱠᱚ ᱵᱟᱹᱜᱤᱭᱟᱯᱮᱭᱟ᱾ ᱛᱚ ᱱᱚᱝᱠᱟᱱ ᱦᱚᱲ ᱡᱩᱫᱤ ᱟᱯᱮᱭᱟᱜ ᱞᱟᱭᱤᱯᱷ ᱨᱮ ᱢᱮᱱᱟᱜ ᱠᱚᱣᱟ, ᱥᱚᱵᱩ ᱵᱮᱲᱮ ᱫᱷᱮᱭᱟᱱ ᱨᱮ ᱫᱚᱦᱚᱭ ᱯᱮ, ᱱᱩᱠᱩ ᱦᱚᱲ ᱡᱩᱫᱤ ᱡᱟᱦᱟᱱᱟᱜ ᱜᱮ ᱟᱯᱮ ᱯᱮ ᱮᱢᱟ ᱠᱚ ᱠᱟᱱᱟ, ᱥᱚᱵᱩ ᱵᱮᱲᱮ ᱱᱩᱠᱩ ᱥᱟᱞᱟᱜ ᱫᱚ ᱟᱯᱮ ᱨᱤᱴᱟᱨᱱ ᱯᱚᱞᱤᱥᱤ ᱫᱚᱦᱚ ᱠᱟᱜ ᱯᱮ᱾ ᱡᱮᱢᱚᱱ ᱱᱚᱣᱟ ᱵᱚᱫᱚᱞ ᱟᱢ ᱡᱩᱫᱤ ᱱᱚᱣᱟᱢ ᱤᱢᱟᱹᱧᱟ, ᱛᱚᱠᱷᱟᱱ ᱫᱚ ᱤᱧᱤᱧ ᱱᱚᱣᱟᱧ ᱮᱢᱟᱢᱟ, ᱢᱟᱱᱮ ᱠᱚᱱᱰᱤᱥᱚᱱ ᱛᱟᱦᱮᱱ ᱢᱟ ᱟᱯᱮᱭᱟᱜ ᱥᱟᱹᱜᱟᱹᱭ ᱨᱮ᱾ ᱱᱚᱝᱠᱟᱱ ᱦᱚᱲ ᱪᱮᱛᱟᱱ ᱨᱮᱫᱚ ᱛᱤᱥ ᱨᱮᱦᱚᱸ ᱟᱞᱚᱯᱮ ᱵᱷᱚᱨᱥᱟᱭᱟ, ᱪᱮᱫᱟᱜ ᱥᱮ ᱱᱩᱠᱩᱣᱟᱜ ᱞᱚᱭᱟᱞᱤᱴᱤ ᱫᱚ ᱠᱚᱱᱰᱤᱥᱚᱱ ᱩᱯᱨᱮ ᱢᱮᱱᱟᱜᱼᱟ, ᱢᱟᱱᱮ ᱠᱚᱱᱰᱤᱥᱚᱱ ᱪᱮᱛᱟᱱ ᱨᱮ ᱴᱤᱠᱟᱹᱣ ᱠᱟᱱᱟ᱾ ᱡᱩᱫᱤ ᱟᱯᱮ ᱴᱷᱮᱱ ᱠᱷᱚᱱᱟᱜ ᱩᱱᱠᱩ ᱯᱷᱟᱭᱫᱟ ᱵᱟᱠᱚ ᱧᱟᱢ ᱞᱮᱜᱼᱟ, ᱤᱱᱟᱹ ᱠᱷᱟᱱ ᱫᱚ ᱟᱯᱮ ᱵᱟᱹᱜᱤᱭᱟᱛᱮ ᱠᱤ ᱟᱯᱮ ᱫᱩᱠ ᱵᱮᱲᱟ ᱨᱮ ᱥᱟᱦᱟ ᱛᱮ, ᱟᱯᱮ ᱴᱷᱮᱱ ᱠᱷᱚᱱᱟᱜ ᱥᱟᱦᱟ ᱪᱟᱞᱟᱜ ᱞᱟᱹᱜᱤᱫ ᱢᱤᱫ ᱜᱷᱟᱹᱲᱤᱡ ᱦᱚᱸ ᱥᱚᱢᱚᱭ ᱵᱟᱠᱚ ᱦᱟᱛᱟᱣᱟ ᱠᱚ᱾ ᱟᱨ ᱩᱱᱠᱩ ᱫᱚ ᱥᱚᱵᱩ ᱵᱮᱲᱮ ᱟᱠᱚᱣᱟᱜ ᱯᱷᱟᱭᱫᱟ ᱜᱮᱠᱚ ᱧᱮᱞᱟ ᱠᱚ᱾ ᱚᱱᱟ ᱠᱷᱟᱹᱛᱤᱨ ᱡᱟᱦᱟᱸ ᱛᱤᱥᱚᱜ ᱜᱮ ᱱᱩᱠᱩ ᱥᱟᱞᱟᱜ ᱥᱟᱹᱜᱟᱹᱭ ᱯᱮ ᱫᱚᱦᱚᱭᱟ, ᱛᱚᱠᱷᱟᱱ ᱨᱤᱴᱟᱨᱱ ᱯᱚᱞᱤᱥᱤ ᱠᱚᱱᱰᱤᱥᱚᱱ ᱫᱚᱦᱚ ᱟᱛᱮ ᱜᱮ ᱥᱟᱹᱜᱟᱹᱭ ᱫᱚᱦᱚᱭ ᱯᱮ᱾ ᱪᱮᱫᱟᱜ ᱥᱮ ᱟᱢ ᱡᱩᱫᱤ ᱡᱟᱦᱟᱱᱟᱜ ᱮᱢ ᱤᱢᱟᱹᱧᱟ, ᱛᱚᱠᱷᱟᱱ ᱤᱧ ᱟᱢ ᱱᱚᱣᱟᱧ ᱮᱢᱟᱢᱟ, ᱢᱟᱱᱮ ᱚᱫᱽᱞᱟ ᱵᱟᱫᱽᱞᱟ᱾ ᱵᱟᱝᱠᱷᱟᱱ ᱫᱚ ᱤᱢᱳᱥᱚᱱ ᱥᱟᱞᱟᱜ ᱫᱚ ᱩᱱᱠᱩᱣᱟᱜ ᱫᱚ ᱪᱮᱫ ᱦᱚᱸ ᱠᱟᱱᱮᱠᱥᱚᱱ ᱵᱟᱹᱪᱩᱜ ᱟᱱᱟ᱾ ᱟᱨ ᱛᱤᱥ ᱨᱮᱦᱚᱸ ᱱᱚᱝᱠᱟᱱ ᱦᱚᱲ ᱪᱮᱛᱟᱱ ᱨᱮᱫᱚ ᱢᱮᱱᱴᱟᱞᱤ ᱠᱤ ᱤᱢᱳᱥᱚᱱᱟᱞᱤ ᱰᱤᱯᱮᱱᱰ ᱟᱞᱚᱯᱮ ᱛᱟᱦᱮᱱᱟ ᱯᱮ᱾ ᱟᱨ ᱱᱮᱠᱥᱴ ᱠᱚ ᱦᱩᱭᱩᱜ ᱠᱟᱱᱟ ᱱᱮᱜᱮᱴᱤᱵᱷᱤᱴᱤ ᱦᱚᱲ, ᱡᱟᱦᱟᱸᱭ ᱠᱤ ᱟᱢᱟᱜ ᱯᱨᱚᱛᱮᱠ ᱠᱟᱹᱢᱤ ᱨᱮ ᱠᱟᱹᱢᱤ ᱠᱚ ᱩᱰᱩᱠ ᱫᱟᱲᱮᱭᱟᱜᱼᱟ ᱠᱚ, ᱟᱢᱟᱜ ᱡᱷᱚᱛᱚᱱᱟᱜ ᱡᱤᱱᱤᱥ ᱨᱮ ᱩᱱᱠᱩ ᱱᱮᱜᱮᱴᱤᱵᱷᱤᱴᱤ ᱠᱚ ᱩᱰᱩᱠ ᱫᱟᱲᱮᱭᱟᱜᱼᱟ ᱠᱚ᱾ ᱟᱨ ᱵᱟᱹᱭ ᱵᱟᱹᱭ ᱛᱮ ᱩᱱᱠᱩᱣᱟᱜ ᱠᱟᱛᱷᱟ ᱤᱫᱤᱭᱟᱛᱮ ᱟᱢ ᱯᱩᱨᱟᱹ ᱰᱟᱣᱩᱴ, ᱥᱮᱞᱯᱷ ᱰᱟᱣᱩᱴ ᱮᱢ ᱵᱮᱱᱟᱣᱟ ᱟᱢᱟᱜ ᱢᱚᱱᱮ ᱨᱮ, ᱠᱤ ᱤᱧ ᱥᱟᱹᱨᱤᱜᱮ ᱯᱟᱞᱮᱱᱤᱧ ᱵᱟᱹᱲᱤᱡ ᱜᱮᱭᱟ, ᱠᱤ ᱤᱧ ᱠᱷᱟᱨᱟᱯ ᱜᱤᱭᱟᱹᱧ ᱢᱮᱱᱛᱮ᱾ ᱟᱨ ᱡᱟᱦᱟᱸ ᱡᱤᱱᱤᱥ ᱟᱢ ᱠᱚᱨᱟᱣ ᱨᱮᱱᱟᱜ ᱢᱤᱫᱴᱟᱝ ᱜᱳᱞ ᱛᱟᱦᱮᱱ ᱛᱟᱢᱟ, ᱡᱟᱦᱟᱸ ᱟᱢᱟᱜ ᱠᱩᱠᱢᱩ ᱛᱟᱦᱮᱱ ᱛᱟᱢᱟ, ᱚᱱᱟ ᱦᱚᱸ ᱵᱟᱹᱭ ᱵᱟᱹᱭ ᱛᱮ ᱦᱩᱰᱤᱧᱚᱜ ᱛᱟᱢᱟ᱾ ᱠᱤ ᱚᱱᱟ ᱠᱩᱠᱢᱩ ᱯᱩᱨᱟᱹᱣ ᱞᱟᱹᱜᱤᱫ ᱟᱢ ᱥᱟᱦᱚᱥ ᱵᱟᱢ ᱠᱩᱲᱟᱹᱣ ᱫᱟᱲᱮᱭᱟᱜᱼᱟ, ᱫᱤᱞ ᱫᱟᱲᱮ ᱵᱟᱢ ᱠᱩᱲᱟᱹᱣ ᱫᱟᱲᱮᱭᱟᱜᱼᱟ᱾ ᱟᱨ ᱱᱩᱠᱩ ᱦᱚᱲ ᱱᱚᱝᱠᱟᱱᱟ ᱠᱚ, ᱡᱩᱫᱤ ᱡᱟᱦᱟᱸ ᱛᱤᱥᱚᱜ ᱱᱩᱠᱩ ᱟᱢ ᱟᱥᱯᱟᱥ ᱨᱮᱢ ᱧᱟᱢ ᱠᱚᱣᱟ, ᱡᱟᱦᱟᱸᱭ ᱦᱚᱲ ᱠᱤ ᱥᱚᱵᱩᱵᱮᱲᱮ ᱟᱢᱟᱜ ᱢᱟᱱᱮ ᱵᱟᱹᱲᱤᱡ ᱠᱚ ᱩᱭᱦᱟᱹᱨᱟᱠᱚ, ᱟᱢ ᱱᱤᱪᱟ ᱠᱚ ᱫᱮᱠᱷᱟᱣ ᱟᱢᱟ ᱠᱚ, ᱟᱢ ᱥᱮᱞᱯᱷ ᱰᱟᱣᱩᱴ ᱟᱢᱟᱜ ᱢᱚᱱᱮ ᱨᱮᱠᱚ ᱠᱨᱤᱭᱮᱴ ᱟᱠᱚ, ᱟᱢ ᱪᱮᱛᱟᱱ ᱨᱮ ᱵᱷᱚᱨᱥᱟ ᱵᱟᱠᱚ ᱠᱩᱲᱟᱹᱣ ᱦᱚᱪᱚ ᱟᱢᱟ, ᱠᱤ ᱡᱟᱦᱟᱸ ᱡᱤᱱᱤᱥ ᱟᱢ ᱡᱩᱫᱤ ᱨᱤᱠᱥ ᱟᱛᱮᱢ ᱠᱚᱨᱟᱣᱟ, ᱚᱱᱟ ᱨᱤᱠᱥ ᱦᱟᱛᱟᱣ ᱞᱟᱹᱜᱤᱫ ᱠᱚ ᱵᱟᱨᱚᱱ ᱢᱮᱭᱟ ᱠᱚ᱾ ᱛᱚᱵᱮ ᱠᱷᱟᱱ ᱫᱚ ᱟᱢᱟᱜ ᱢᱟᱭᱤᱱᱰ ᱨᱮᱱᱟᱜ ᱨᱮᱰ ᱟᱞᱟᱨᱴ ᱯᱩᱨᱟᱹ ᱡᱟᱹᱨᱤ ᱢᱮ᱾ ᱟᱨ ᱩᱱᱠᱩ ᱴᱷᱮᱱ ᱠᱷᱚᱱᱟᱜ ᱡᱟᱦᱟᱸ ᱛᱤᱱᱟᱹᱜ ᱥᱟᱺᱜᱤᱧ ᱨᱮᱢ ᱛᱟᱦᱮᱸ ᱫᱟᱲᱮᱭᱟᱜᱼᱟ, ᱩᱱᱟᱹᱜ ᱥᱟᱺᱜᱤᱧ ᱨᱮ ᱛᱟᱦᱮᱱ ᱢᱮ᱾ ᱪᱮᱫᱟᱜ ᱥᱮ ᱩᱱᱠᱩ ᱥᱟᱞᱟᱜ ᱡᱩᱫᱤ ᱟᱢ 1 ᱜᱷᱚᱱᱴᱟᱢ ᱠᱟᱛᱷᱟᱜᱼᱟ, ᱛᱚᱵᱮ ᱟᱢᱟᱜ ᱞᱟᱭᱤᱯᱷ ᱡᱟᱠᱟᱛ ᱨᱮᱱᱟᱜ ᱡᱷᱚᱛᱚ ᱮᱱᱟᱨᱡᱤ ᱚᱸᱰᱮ ᱜᱮᱢ ᱣᱮᱥᱴ ᱜᱤᱰᱤ ᱠᱟᱜᱼᱟ᱾ ᱟᱨ ᱵᱟᱹᱭ ᱵᱟᱹᱭ ᱛᱮ ᱟᱢ ᱵᱷᱤᱛᱤᱨ ᱨᱮᱦᱚᱸ ᱱᱮᱜᱮᱴᱤᱵᱷᱤᱴᱤ ᱦᱤᱡᱩᱜᱼᱟ, ᱠᱤ ᱤᱧ ᱵᱟᱹᱧ ᱫᱟᱲᱮᱭᱟᱜᱼᱟ᱾ ᱟᱢᱟᱜ ᱡᱟᱦᱟᱸ ᱯᱚᱴᱮᱱᱥᱤᱭᱟᱞ ᱢᱮᱱᱟᱜ ᱛᱟᱢᱟ, ᱚᱱᱟ ᱵᱟᱹᱭ ᱵᱟᱹᱭ ᱛᱮ ᱠᱚᱢᱚᱜᱼᱟ᱾ ᱚᱱᱟ ᱠᱷᱟᱹᱛᱤᱨ ᱱᱮᱜᱮᱴᱤᱵᱷ ᱦᱚᱲ ᱠᱷᱚᱱᱟᱜ ᱫᱚ ᱥᱟᱨᱟ ᱜᱷᱟᱹᱲᱤᱡ ᱥᱟᱦᱟ ᱨᱮᱜᱮ ᱛᱟᱦᱮᱱ ᱢᱮ᱾ ᱟᱨ ᱱᱮᱠᱥᱴ ᱠᱚ ᱦᱩᱭᱩᱜ ᱠᱟᱱᱟ ᱱᱮᱜᱮᱴᱤᱵᱷᱤᱴᱤ ᱦᱚᱲ, ᱡᱟᱦᱟᱸᱭ ᱠᱤ ᱟᱢᱟᱜ ᱯᱨᱚᱛᱮᱠ ᱠᱟᱹᱢᱤ ᱨᱮ ᱠᱟᱹᱢᱤ ᱠᱚ ᱩᱰᱩᱠ ᱫᱟᱲᱮᱭᱟᱜᱼᱟ ᱠᱚ, ᱟᱢᱟᱜ ᱡᱷᱚᱛᱚᱱᱟᱜ ᱡᱤᱱᱤᱥ ᱨᱮ ᱩᱱᱠᱩ ᱱᱮᱜᱮᱴᱤᱵᱷᱤᱴᱤ ᱠᱚ ᱩᱰᱩᱠ ᱫᱟᱲᱮᱭᱟᱜᱼᱟ ᱠᱚ᱾ ᱟᱨ ᱵᱟᱹᱭ ᱵᱟᱹᱭ ᱛᱮ ᱩᱱᱠᱩᱣᱟᱜ ᱠᱟᱛᱷᱟ ᱤᱫᱤᱭᱟᱛᱮ ᱟᱢ ᱯᱩᱨᱟᱹ ᱰᱟᱣᱩᱴ, ᱥᱮᱞᱯᱷ ᱰᱟᱣᱩᱴ ᱮᱢ ᱵᱮᱱᱟᱣᱟ ᱟᱢᱟᱜ ᱢᱚᱱᱮ ᱨᱮ, ᱠᱤ ᱤᱧ ᱥᱟᱹᱨᱤᱜᱮ ᱯᱟᱞᱮᱱᱤᱧ ᱵᱟᱹᱲᱤᱡ ᱜᱮᱭᱟ, ᱠᱤ ᱤᱧ ᱠᱷᱟᱨᱟᱯ ᱜᱤᱭᱟᱹᱧ ᱢᱮᱱᱛᱮ᱾ ᱟᱨ ᱡᱟᱦᱟᱸ ᱡᱤᱱᱤᱥ ᱟᱢ ᱠᱚᱨᱟᱣ ᱨᱮᱱᱟᱜ ᱢᱤᱫᱴᱟᱝ ᱜᱳᱞ ᱛᱟᱦᱮᱱ ᱛᱟᱢᱟ, ᱡᱟᱦᱟᱸ ᱟᱢᱟᱜ ᱠᱩᱠᱢᱩ ᱛᱟᱦᱮᱱ ᱛᱟᱢᱟ, ᱚᱱᱟ ᱦᱚᱸ ᱵᱟᱹᱭ ᱵᱟᱹᱭ ᱛᱮ ᱦᱩᱰᱤᱧᱚᱜ ᱛᱟᱢᱟ᱾ ᱠᱤ ᱚᱱᱟ ᱠᱩᱠᱢᱩ ᱯᱩᱨᱟᱹᱣ ᱞᱟᱹᱜᱤᱫ ᱟᱢ ᱥᱟᱦᱚᱥ ᱵᱟᱢ ᱠᱩᱲᱟᱹᱣ ᱫᱟᱲᱮᱭᱟᱜᱼᱟ, ᱫᱤᱞ ᱫᱟᱲᱮ ᱵᱟᱢ ᱠᱩᱲᱟᱹᱣ ᱫᱟᱲᱮᱭᱟᱜᱼᱟ᱾ ᱟᱨ ᱱᱩᱠᱩ ᱦᱚᱲ ᱱᱚᱝᱠᱟᱱᱟ ᱠᱚ, ᱡᱩᱫᱤ ᱡᱟᱦᱟᱸ ᱛᱤᱥᱚᱜ ᱱᱩᱠᱩ ᱟᱢ ᱟᱥᱯᱟᱥ ᱨᱮᱢ ᱧᱟᱢ ᱠᱚᱣᱟ, ᱡᱟᱦᱟᱸᱭ ᱦᱚᱲ ᱠᱤ ᱥᱚᱵᱩᱵᱮᱲᱮ ᱟᱢᱟᱜ ᱢᱟᱱᱮ ᱵᱟᱹᱲᱤᱡ ᱠᱚ ᱩᱭᱦᱟᱹᱨᱟᱠᱚ, ᱟᱢ ᱱᱤᱪᱟ ᱱᱤᱪᱟ ᱠᱚ ᱫᱮᱠᱷᱟᱣ ᱟᱢᱟ ᱠᱚ, ᱟᱢ ᱥᱮᱞᱯᱷ ᱰᱟᱣᱩᱴ ᱟᱢᱟᱜ ᱢᱚᱱᱮ ᱨᱮᱠᱚ ᱠᱨᱤᱭᱮᱴ ᱟᱠᱚ, ᱟᱢ ᱪᱮᱛᱟᱱ ᱨᱮ ᱵᱷᱚᱨᱥᱟ ᱵᱟᱠᱚ ᱠᱩᱲᱟᱹᱣ ᱦᱚᱪᱚ ᱟᱢᱟ ᱠᱤ ᱡᱟᱦᱟᱸ ᱡᱤᱱᱤᱥ ᱟᱢ ᱡᱩᱫᱤ ᱨᱤᱠᱥ ᱟᱛᱮᱢ ᱠᱚᱨᱟᱣᱟ, ᱚᱱᱟ ᱨᱤᱠᱥ ᱦᱟᱛᱟᱣ ᱞᱟᱹᱜᱤᱫ ᱠᱚ ᱵᱟᱨᱚᱱ ᱢᱮᱭᱟ ᱠᱚ᱾ ᱛᱚᱵᱮ ᱠᱷᱟᱱ ᱫᱚ ᱟᱢᱟᱜ ᱢᱟᱭᱤᱱᱰ ᱨᱮᱱᱟᱜ ᱨᱮᱰ ᱮᱞᱟᱨᱴ ᱯᱩᱨᱟᱹ ᱡᱟᱹᱨᱤ ᱢᱮ᱾ ᱟᱨ ᱩᱱᱠᱩ ᱴᱷᱮᱱ ᱠᱷᱚᱱᱟᱜ ᱡᱟᱦᱟᱸ ᱛᱤᱱᱟᱹᱜ ᱥᱟᱺᱜᱤᱧ ᱨᱮᱢ ᱛᱟᱦᱮᱸ ᱫᱟᱲᱮᱭᱟᱜᱼᱟ, ᱩᱱᱟᱹᱜ ᱥᱟᱺᱜᱤᱧ ᱨᱮ ᱛᱟᱦᱮᱱ ᱢᱮ᱾ ᱪᱮᱫᱟᱜ ᱥᱮ ᱩᱱᱠᱩ ᱥᱟᱞᱟᱜ ᱡᱩᱫᱤ ᱟᱢ 1 ᱜᱷᱚᱱᱴᱟᱢ ᱠᱟᱛᱷᱟᱜᱼᱟ, ᱛᱚᱵᱮ ᱟᱢᱟᱜ ᱞᱟᱭᱤᱯᱷ ᱡᱟᱠᱟᱛ ᱨᱮᱱᱟᱜ ᱡᱷᱚᱛᱚ ᱮᱱᱟᱨᱡᱤ ᱚᱸᱰᱮ ᱜᱮᱢ ᱣᱮᱥᱴ ᱜᱤᱰᱤ ᱠᱟᱜᱼᱟ᱾ ᱟᱨ ᱵᱟᱹᱭ ᱵᱟᱹᱭ ᱛᱮ ᱟᱢ ᱵᱷᱤᱛᱤᱨ ᱨᱮᱦᱚᱸ ᱱᱮᱜᱮᱴᱤᱵᱷᱤᱴᱤ ᱦᱤᱡᱩᱜᱼᱟ ᱠᱤ ᱤᱧ ᱵᱟᱹᱧ ᱫᱟᱲᱮᱭᱟᱜᱼᱟ᱾ ᱟᱢᱟᱜ ᱡᱟᱦᱟᱸ ᱯᱚᱴᱮᱱᱥᱤᱭᱟᱞ ᱢᱮᱱᱟᱜ ᱛᱟᱢᱟ, ᱚᱱᱟ ᱵᱟᱹᱭ ᱵᱟᱹᱭ ᱛᱮ ᱠᱚᱢᱚᱜᱼᱟ᱾ ᱚᱱᱟ ᱠᱷᱟᱹᱛᱤᱨ ᱱᱮᱜᱮᱴᱤᱵᱷ ᱦᱚᱲ ᱠᱷᱚᱱᱟᱜ ᱫᱚ ᱥᱟᱨᱟ ᱜᱷᱟᱹᱲᱤᱡ ᱥᱟᱦᱟ ᱨᱮᱜᱮ ᱛᱟᱦᱮᱱ ᱢᱮ᱾ ᱟᱨ ᱴᱟᱭᱤᱯ 4 ᱠᱚ ᱦᱩᱭᱩᱜ ᱠᱟᱱᱟ ᱠᱚ ᱟᱢᱟᱜ ᱠᱚᱢᱡᱳᱨᱤ ᱤᱥᱛᱮᱢᱟᱞ ᱟᱛᱮ ᱟᱢ ᱮᱠᱥᱯᱳᱡᱽ ᱨᱮᱱ ᱦᱚᱲ᱾ ᱢᱟᱱᱮ ᱟᱢᱟᱜ ᱡᱟᱦᱟᱱᱟᱜ ᱥᱤᱠᱨᱮᱴ ᱟᱠᱚ ᱠᱚ ᱵᱟᱲᱟᱭ ᱠᱟᱜᱼᱟ ᱠᱚ, ᱚᱱᱟ ᱤᱫᱤᱭᱟᱛᱮ ᱟᱢ ᱵᱞᱮᱠᱢᱮᱞ ᱢᱮᱭᱟ ᱠᱚ, ᱟᱢ ᱮᱠᱥᱯᱳᱡᱽ ᱢᱮᱭᱟ ᱠᱚ, ᱟᱢ ᱦᱚᱲ ᱥᱟᱢᱟᱝ ᱨᱮ ᱵᱚᱫᱱᱟᱢ ᱢᱮᱭᱟ ᱠᱚ ᱠᱤ ᱟᱢ ᱱᱚᱝᱠᱟᱱ ᱯᱚᱨᱤᱥᱛᱷᱤᱛᱤ ᱨᱮᱠᱚ ᱯᱚᱠᱟᱣ ᱢᱮᱭᱟ, ᱡᱮᱢᱚᱱ ᱚᱸᱰᱮ ᱠᱷᱚᱱᱟᱜ ᱟᱢ ᱩᱰᱩᱠ ᱟᱞᱚᱢ ᱫᱟᱲᱮᱭᱟᱜᱼᱟ᱾ ᱟᱨ ᱟᱵᱚ ᱱᱚᱣᱟ ᱵᱷᱟᱨᱚᱛ ᱫᱤᱥᱚᱢ ᱦᱩᱭ ᱦᱚᱪᱚᱱᱤᱡ ᱠᱤ ᱡᱟᱦᱟᱸ ᱡᱟᱭᱜᱟ ᱨᱮᱜᱮ, ᱚᱱᱟ ᱮᱠᱥᱯᱳᱡᱚᱨ ᱦᱚᱲ ᱛᱟᱦᱮᱱ ᱠᱷᱟᱹᱛᱤᱨ ᱜᱮ ᱟᱢ ᱮᱠᱥᱯᱳᱡᱽ ᱢᱮᱭᱟ ᱠᱚ, ᱟᱢᱟᱜ ᱥᱤᱠᱨᱮᱴ ᱤᱭᱩᱡᱽ ᱟᱛᱮ ᱟᱠᱚ ᱠᱚ ᱢᱟᱲᱟᱝᱚᱜᱼᱟ ᱠᱚ, ᱟᱠᱚ ᱠᱚ ᱨᱟᱠᱟᱵᱚᱜᱼᱟ ᱠᱚ ᱟᱨ ᱟᱢ ᱠᱚ ᱫᱚᱵᱚᱱ ᱫᱚᱦᱚ ᱢᱮᱭᱟ᱾ ᱛᱚ ᱚᱱᱠᱟᱱ ᱦᱚᱲ ᱴᱷᱮᱱ ᱠᱷᱚᱱᱟᱜ ᱫᱚ ᱥᱚᱵᱩ ᱵᱮᱲᱮ ᱥᱟᱦᱟᱨᱮ ᱛᱟᱦᱮᱱ ᱢᱮ᱾ ᱟᱨ ᱚᱱᱟ ᱠᱷᱟᱹᱛᱤᱨ ᱜᱮ ᱟᱵᱚ ᱵᱷᱟᱨᱚᱛ ᱫᱤᱥᱚᱢ ᱨᱮᱫᱚ ᱡᱟᱹᱥᱛᱤ ᱥᱩᱭᱥᱟᱭᱤᱰ ᱠᱮᱥ ᱦᱩᱭᱩᱜᱼᱟ᱾ ᱟᱨ ᱱᱩᱠᱩ ᱦᱚᱲ ᱫᱚ ᱡᱷᱚᱛᱚ ᱠᱷᱚᱱᱟᱜ ᱠᱷᱟᱛᱟᱨᱱᱟᱠ ᱜᱮᱭᱟ ᱠᱚ, ᱪᱮᱫᱟᱜ ᱥᱮ ᱟᱢᱟᱜ ᱠᱚᱢᱡᱳᱨᱤ ᱤᱫᱤᱭᱟᱛᱮ ᱩᱱᱠᱩ ᱠᱚ ᱨᱟᱹᱥᱠᱟᱹᱜ ᱟᱠᱚ ᱟᱨ ᱟᱢ ᱚᱱᱟ ᱠᱚᱢᱡᱳᱨᱤ ᱤᱫᱤᱭᱟᱛᱮ ᱜᱮ ᱢᱮᱱᱩᱯᱩᱞᱮᱴ ᱢᱮᱭᱟ ᱠᱚ, ᱟᱢ ᱵᱞᱮᱠᱢᱮᱞ ᱢᱮᱭᱟ ᱠᱚ ᱟᱨ ᱟᱢ ᱦᱟᱨᱟᱜ ᱞᱟᱹᱜᱤᱫ ᱠᱚ ᱵᱟᱫᱽᱫᱷᱚ ᱢᱮᱭᱟ ᱠᱚ᱾ ᱛᱚ ᱟᱢᱟᱜ ᱞᱟᱭᱤᱯᱷ ᱨᱮᱦᱚᱸ ᱡᱩᱫᱤ ᱚᱱᱠᱟᱱ ᱦᱚᱲ ᱢᱮᱱᱟᱜ ᱠᱚᱣᱟ, ᱛᱚᱵᱮ ᱩᱱᱠᱩ ᱠᱷᱚᱱᱟᱜ ᱫᱚ ᱥᱟᱦᱟ ᱨᱮ ᱛᱟᱦᱮᱱ ᱢᱮ ᱟᱨ ᱟᱢᱟᱜ ᱥᱤᱠᱨᱮᱴ ᱫᱚ ᱛᱤᱥ ᱨᱮᱦᱚᱸ ᱦᱚᱲ ᱥᱟᱞᱟᱜ ᱫᱚ ᱟᱞᱚᱢ ᱥᱮᱭᱟᱨᱟ᱾ ᱛᱚ ᱱᱚᱝᱠᱟᱱ ᱦᱚᱲ ᱠᱷᱚᱱᱟᱜ ᱫᱚ ᱥᱟᱨᱟ ᱜᱷᱟᱱᱮ ᱥᱟᱦᱟ ᱨᱮᱜᱮ ᱛᱟᱦᱮᱱ ᱯᱮ᱾ ᱵᱚᱨᱚᱝ ᱟᱯᱮ ᱨᱮᱱ ᱥᱟᱸᱜᱮ ᱜᱟᱛᱮ ᱟᱞᱚ ᱠᱚ ᱦᱩᱭ ᱦᱚᱪᱚᱱᱤᱡ, ᱢᱤᱫ ᱦᱚᱲ ᱜᱮ ᱡᱚᱴᱟᱣ ᱦᱩᱭ ᱦᱚᱪᱚᱱᱤᱡ, ᱢᱮᱱᱠᱷᱟᱱ ᱩᱱᱤ ᱡᱚᱴᱟᱣ ᱟᱯᱮ ᱵᱷᱤᱸᱫᱟᱹᱲ ᱞᱟᱹᱜᱤᱫ ᱫᱚ ᱵᱟᱝᱟ ᱥᱮ ᱟᱯᱮ ᱞᱟᱛᱟᱨ ᱛᱮ ᱫᱟᱵᱟᱣ ᱞᱟᱹᱜᱤᱫ ᱫᱚ ᱵᱟᱝᱟ, ᱵᱚᱨᱚᱝ ᱟᱯᱮ ᱛᱤᱭᱟᱹᱜ ᱟᱛᱮ ᱟᱯᱮ ᱢᱟᱲᱟᱝ ᱥᱮᱱ ᱞᱟᱦᱟ ᱞᱟᱹᱜᱤᱫ ᱮ ᱠᱟᱹᱢᱤ ᱢᱟᱭ᱾ ᱟᱯᱮ ᱴᱷᱮᱞᱟᱣ ᱵᱷᱤᱸᱫᱟᱹᱲ ᱟᱛᱮ ᱟᱯᱮ ᱪᱮᱛᱟᱱ ᱨᱮ ᱫᱮᱡ ᱟᱛᱮ ᱟᱡ ᱢᱟᱲᱟᱝ ᱛᱮ ᱞᱟᱦᱟᱜ ᱨᱮᱱᱟᱜ ᱫᱚ ᱟᱞᱚᱭ ᱠᱟᱹᱢᱤ ᱢᱟᱭ᱾ ᱛᱚ ᱦᱩᱭ ᱫᱟᱲᱮᱭᱟᱜᱼᱟ ᱟᱯᱮ ᱨᱮᱱ ᱡᱚᱴᱟᱣ ᱠᱚ ᱠᱚᱢᱚᱜᱼᱟ, ᱢᱮᱱᱠᱷᱟᱱ ᱠᱚᱢ ᱥᱮ ᱠᱚᱢ ᱩᱱᱤ ᱟᱯᱮᱭᱟᱜ ᱫᱩᱠ ᱵᱮᱲᱟ ᱨᱮᱫᱚ ᱥᱟᱶᱨᱮ ᱛᱟᱦᱮᱱᱟᱭ᱾ ᱛᱚ ᱦᱚᱲ ᱪᱤᱱᱦᱟᱹᱣ ᱨᱮ ᱟᱞᱚᱯᱮ ᱜᱟᱹᱞᱛᱤᱭᱟ ᱟᱨ ᱟᱯᱮᱭᱟᱜ ᱡᱷᱚᱛᱚ ᱠᱷᱚᱱᱟᱜ ᱠᱚᱢᱡᱳᱨ ᱥᱤᱠᱨᱮᱴ ᱛᱤᱥ ᱨᱮᱦᱚᱸ ᱚᱠᱚᱭ ᱦᱚᱸ ᱟᱞᱚᱯᱮ ᱞᱟᱹᱭ ᱟᱠᱚᱣᱟ᱾ ᱟᱨ ᱴᱟᱭᱤᱯ 5 ᱨᱮᱫᱚ ᱠᱚ ᱦᱩᱭᱩᱜ ᱠᱟᱱᱟ ᱡᱟᱦᱟᱸᱭ ᱢᱤᱫ ᱡᱮᱠᱷᱟ ᱫᱷᱳᱠᱟᱭ ᱮᱢ ᱦᱩᱭ ᱠᱟᱜ ᱢᱮᱭᱟᱭ, ᱩᱱᱤ ᱦᱮᱡ ᱟᱛᱮ ᱡᱩᱫᱤ ᱢᱮᱛᱟ ᱢᱮᱭᱟᱭ ᱠᱤ ᱤᱧ ᱤᱠᱟᱹ ᱠᱟᱹᱧ ᱢᱮ, ᱢᱤᱫ ᱡᱮᱠᱷᱟᱧ ᱜᱟᱹᱞᱛᱤ ᱠᱟᱜᱼᱟ ᱟᱨ ᱛᱤᱥ ᱨᱮᱦᱚᱸ ᱵᱟᱹᱧ ᱜᱟᱹᱞᱛᱤᱭᱟ, ᱩᱭᱦᱟᱹᱨ ᱫᱚᱦᱚ ᱠᱟᱜ ᱯᱮ, ᱵᱮᱥᱚᱠ ᱩᱱᱤ ᱟᱯᱮ ᱯᱮ ᱤᱠᱟᱹ ᱠᱟᱭᱟ, ᱢᱮᱱᱠᱷᱟᱱ ᱛᱤᱥ ᱨᱮᱦᱚᱸ ᱩᱱᱤ ᱟᱞᱚᱯᱮ ᱵᱷᱚᱨᱥᱟ ᱟᱭᱟ᱾ ᱪᱮᱫᱟᱜ ᱥᱮ ᱤᱛᱤᱦᱟᱥ ᱫᱚ ᱫᱚᱦᱨᱟᱜ ᱨᱮᱱᱟᱜ ᱥᱚᱢᱵᱷᱟᱵᱚᱱᱟ ᱫᱚ ᱢᱮᱱᱟᱜᱼᱟ᱾ ᱪᱮᱫᱟᱜ ᱟᱨ ᱱᱚᱣᱟ ᱫᱚ ᱢᱟᱱᱮ ᱥᱮᱫᱟᱭ ᱧᱮᱞ ᱟᱠᱟᱱᱟ ᱟᱨ ᱧᱮᱞᱚᱜ ᱜᱮᱭᱟ᱾ ᱚᱱᱟ ᱪᱤᱠᱟᱹ ᱡᱟᱦᱟᱸᱭ ᱢᱤᱫ ᱡᱮᱠᱷᱟ ᱡᱩᱫᱤ ᱜᱟᱹᱞᱛᱤ ᱟᱠᱟᱫᱼᱟᱭ, ᱩᱱᱤ ᱵᱷᱚᱨᱥᱟ ᱢᱟᱲᱟᱝ ᱨᱮ ᱟᱯᱮ ᱠᱟᱹᱴᱤᱡ ᱠᱟᱹᱴᱤᱡ ᱡᱤᱱᱤᱥ ᱤᱫᱤᱭᱟᱛᱮ ᱟᱡ ᱢᱟᱲᱟᱝ ᱯᱚᱨᱤᱠᱠᱷᱟ ᱞᱮᱯᱮ᱾ ᱟᱡ ᱪᱮᱛᱟᱱ ᱨᱮ ᱢᱟᱲᱟᱝ ᱟᱯᱮᱭᱟᱜ ᱴᱨᱟᱥᱴ ᱤᱥᱩ ᱦᱤᱡᱩᱜ ᱠᱟᱱᱟ ᱥᱮ ᱵᱟᱝᱟ, ᱚᱱᱟ ᱧᱮᱞ ᱞᱮᱯᱮ᱾ ᱡᱩᱫᱤ ᱟᱡ ᱪᱮᱛᱟᱱ ᱨᱮ ᱵᱷᱚᱨᱥᱟ ᱦᱮᱡ ᱮᱱᱟ ᱠᱤ ᱟᱡ ᱦᱩᱰᱤᱧ ᱦᱩᱰᱤᱧ ᱠᱟᱹᱢᱤ ᱛᱚᱨᱟᱣ ᱠᱮᱜᱼᱟᱭ, ᱛᱚᱵᱮᱭᱮᱱᱟ ᱡᱟᱦᱟᱱᱟᱜ ᱢᱟᱨᱟᱝ ᱠᱟᱹᱢᱤ ᱨᱮ ᱮᱢ ᱞᱟᱹᱜᱤᱫ ᱵᱷᱚᱨᱥᱟᱭ ᱯᱮ ᱠᱤ ᱟᱡ ᱪᱮᱛᱟᱱ ᱨᱮ ᱵᱷᱚᱨᱥᱟ ᱫᱚᱦᱚᱭ ᱯᱮ, ᱟᱨ ᱵᱟᱝᱠᱷᱟᱱ ᱫᱚ ᱩᱱᱤ ᱠᱷᱚᱱᱟᱜ ᱫᱚ ᱥᱟᱦᱟ ᱨᱮ ᱛᱟᱦᱮᱱ ᱯᱮ᱾ ᱟᱨ ᱴᱟᱭᱤᱯ 6 ᱨᱮᱫᱚ ᱩᱱᱠᱩ ᱦᱚᱲ ᱠᱚ ᱦᱤᱡᱩᱜᱼᱟ ᱡᱟᱦᱟᱸᱭ ᱠᱤ ᱟᱹᱰᱤ ᱥᱤᱵᱤᱞ ᱥᱤᱵᱤᱞ, ᱟᱹᱰᱤ ᱦᱮᱲᱮᱢ ᱦᱮᱲᱮᱢ ᱠᱚ ᱨᱚᱲᱟᱢᱟ, ᱡᱮᱢᱚᱱ ᱢᱤᱴᱩ ᱠᱚᱠᱚ ᱪᱮᱨᱮᱡ ᱞᱮᱠᱟ ᱜᱮᱠᱚ ᱪᱮᱨᱮᱡ ᱢᱮᱭᱟ᱾ ᱟᱨ ᱩᱱᱠᱩ ᱦᱚᱲ ᱫᱚ ᱱᱩᱱᱟᱹᱜ ᱠᱚ ᱛᱟᱹᱨᱤᱯ ᱢᱮᱭᱟ ᱠᱤ ᱟᱢ ᱟᱢᱟᱜ ᱞᱟᱹᱜᱤᱫ ᱛᱮ ᱟᱢ ᱱᱤᱡᱮᱛᱮ ᱢᱤᱫᱴᱟᱝ ᱤᱜᱳ ᱠᱚ ᱥᱮᱴ ᱟᱢᱟ᱾ ᱟᱨ ᱟᱢ ᱱᱩᱱᱟᱹᱜ ᱪᱮᱦᱨᱟ ᱪᱮᱦᱨᱟ, ᱱᱩᱱᱟᱹᱜ ᱥᱤᱵᱤᱞ ᱥᱤᱵᱤᱞ ᱨᱚᱲ ᱟᱛᱮ ᱟᱠᱚᱣᱟᱜ ᱠᱟᱹᱢᱤ ᱠᱚ ᱢᱟᱱᱮ ᱟᱢ ᱴᱷᱮᱱ ᱠᱷᱚᱱᱟᱜ ᱠᱚ ᱩᱰᱩᱠᱟᱠᱚ, ᱡᱟᱦᱟᱸ ᱠᱟᱹᱢᱤ ᱟᱢ ᱡᱤᱱᱫᱮᱜᱤ ᱨᱮ ᱵᱟᱢ ᱠᱟᱹᱢᱤ ᱠᱮᱭᱟ, ᱚᱱᱟ ᱠᱟᱹᱢᱤ ᱟᱢ ᱟᱠᱚ ᱞᱟᱹᱜᱤᱫ ᱮᱢ ᱠᱟᱹᱢᱤᱭᱟ᱾ ᱟᱨ ᱡᱟᱦᱟᱸᱭ ᱦᱚᱲ ᱡᱩᱫᱤ ᱟᱯᱮ ᱥᱟᱞᱟᱜ ᱩᱱᱟᱹᱜ ᱥᱤᱵᱤᱞ ᱥᱤᱵᱤᱞ, ᱩᱱᱟᱹᱜ ᱵᱮᱥ ᱵᱮᱥᱮ ᱨᱚᱲᱮᱫᱼᱟᱭ, ᱩᱱᱟᱹᱜ ᱵᱮᱥᱮ ᱵᱮᱵᱷᱟᱨᱮᱫᱼᱟᱭ, ᱛᱚᱠᱷᱟᱱ ᱫᱚ ᱟᱯᱮ ᱢᱟᱭᱤᱱᱰ ᱨᱮ ᱥᱮᱴ ᱫᱚᱦᱚᱭ ᱯᱮ ᱠᱤ ᱩᱱᱤ ᱦᱚᱲᱟᱜ ᱡᱟᱦᱟᱱᱟᱜ ᱦᱤᱰᱮᱱ ᱢᱳᱴᱤᱵᱷ ᱢᱮᱱᱟᱜ ᱜᱮᱛᱟᱯᱮᱭᱟ ᱟᱯᱮ ᱴᱷᱮᱱ ᱠᱷᱚᱱᱟᱜ ᱠᱟᱹᱢᱤ ᱩᱰᱩᱠ ᱨᱮᱱᱟᱜ, ᱠᱤ ᱟᱯᱮ ᱴᱷᱮᱱ ᱠᱷᱚᱱᱟᱜ ᱡᱟᱦᱟᱱᱟᱜ ᱯᱷᱟᱭᱫᱟ ᱧᱟᱢ ᱨᱮᱱᱟᱜ᱾ ᱟᱨ ᱫᱚᱨᱠᱟᱨ ᱯᱟᱲᱟᱜ ᱥᱚᱢᱚᱭ ᱥᱮ ᱩᱱᱠᱩ ᱦᱚᱲ ᱛᱤᱥ ᱨᱮᱦᱚᱸ ᱟᱯᱮ ᱥᱟᱶ ᱨᱮ ᱵᱟᱠᱚ ᱛᱟᱦᱮᱱᱟ, ᱟᱯᱮ ᱫᱚ ᱮᱸᱜᱟ ᱠᱟᱹᱴᱩᱵ ᱫᱮᱠᱷᱟᱣ ᱛᱮᱠᱚ ᱥᱟᱦᱟ ᱡᱚᱝᱟ᱾ ᱛᱚ ᱡᱟᱦᱟᱸᱭ ᱦᱚᱲ ᱡᱩᱫᱤ ᱟᱯᱮ ᱥᱤᱵᱤᱞ ᱥᱤᱵᱤᱞᱮ ᱨᱚᱲ ᱟᱯᱮ ᱠᱟᱱᱟᱭ, ᱛᱚᱵᱮ ᱥᱚᱛᱚᱨᱠ ᱛᱟᱦᱮᱱ ᱯᱮ᱾ ᱟᱹᱰᱤ ᱥᱤᱵᱤᱞ ᱨᱚᱲ ᱦᱚᱲ, ᱢᱟᱱᱮ ᱟᱹᱰᱤ ᱥᱤᱵᱤᱞ ᱡᱚᱢ ᱫᱚ ᱦᱚᱲᱢᱚ ᱞᱟᱹᱜᱤᱫ ᱦᱚᱸ ᱵᱟᱹᱲᱤᱡ ᱜᱮᱭᱟ᱾ ᱚᱱᱟ ᱠᱷᱟᱹᱛᱤᱨ ᱟᱹᱰᱤ ᱥᱤᱵᱤᱞ ᱥᱤᱵᱤᱞᱮ ᱨᱚᱲ ᱟᱢᱟᱭ ᱡᱟᱦᱟᱸᱭ ᱦᱚᱲ, ᱩᱱᱤ ᱴᱷᱮᱱ ᱠᱷᱚᱱᱟᱜ ᱫᱚ ᱥᱚᱛᱚᱨᱠ ᱛᱟᱦᱮᱸ ᱞᱟᱹᱠᱛᱤ ᱠᱟᱱᱟ, ᱠᱤ ᱩᱱᱤ ᱦᱚᱲᱟᱜ ᱡᱟᱦᱟᱱᱟᱜ ᱦᱤᱰᱮᱱ ᱢᱳᱴᱤᱵᱷ ᱢᱟ ᱵᱟᱹᱪᱩᱜ ᱟᱱᱟ ᱛᱚ᱾ ᱛᱚ ᱚᱱᱟ ᱠᱷᱟᱹᱛᱤᱨ ᱛᱮ ᱱᱩᱠᱩ ᱥᱤᱵᱤᱞ ᱥᱤᱵᱤᱞ ᱨᱚᱲ ᱦᱚᱲ ᱴᱷᱮᱱ ᱠᱷᱚᱱᱟᱜ ᱦᱚᱸ ᱠᱟᱹᱴᱤᱡ ᱪᱩᱞᱩᱝ ᱥᱟᱦᱟ ᱨᱮ ᱛᱟᱦᱮᱱ ᱛᱟᱵᱚᱱ ᱯᱮ᱾ ᱚᱱᱟᱛᱮ ᱜᱟᱛᱮ, ᱚᱠᱚᱭᱟᱜ ᱥᱤᱵᱤᱞ ᱥᱤᱵᱤᱞ ᱨᱚᱲ ᱛᱮ ᱩᱱᱤ ᱪᱮᱛᱟᱱ ᱨᱮ ᱤᱢᱯᱨᱮᱥᱚᱱᱚᱜ ᱨᱮᱱᱟᱜ ᱪᱮᱫ ᱦᱚᱸ ᱫᱚᱨᱠᱟᱨ ᱵᱟᱝ ᱠᱟᱱᱟ᱾ ᱟᱡᱟᱜ ᱨᱚᱲ ᱫᱚ ᱵᱟᱝᱟ, ᱟᱡᱟᱜ ᱠᱟᱹᱢᱤ, ᱟᱡᱟᱜ ᱮᱠᱥᱚᱱ ᱧᱮᱞ ᱯᱮ᱾ ᱩᱱᱤ ᱡᱟᱦᱟᱸ ᱠᱟᱛᱷᱟᱭ ᱞᱟᱹᱭᱮᱜᱼᱟᱭ ᱟᱯᱮ ᱞᱟᱹᱜᱤᱫ, ᱡᱟᱦᱟᱸ ᱟᱯᱮ ᱮᱢᱟᱯᱮ ᱠᱟᱱᱟᱭ, ᱯᱨᱚᱢᱤᱥᱮᱜᱼᱟᱭ ᱟᱯᱮ ᱥᱟᱞᱟᱜ ᱠᱤ ᱤᱧ ᱟᱢ ᱞᱟᱹᱜᱤᱫ ᱱᱚᱣᱟ ᱥᱮ ᱚᱱᱟᱧ ᱠᱚᱨᱟᱣᱟ, ᱚᱱᱟᱭ ᱠᱚᱨᱟᱣ ᱫᱟᱲᱮᱭᱟᱜ ᱠᱟᱱᱟᱭ ᱥᱮ ᱵᱟᱝᱟ, ᱟᱡ ᱚᱱᱟ ᱠᱟᱛᱷᱟ ᱨᱮ ᱛᱤᱸᱜᱩᱭ ᱛᱟᱦᱮᱸ ᱫᱟᱲᱮᱭᱟᱜ ᱠᱟᱱᱟᱭ ᱥᱮ ᱵᱟᱝᱟ᱾ ᱟᱨ ᱴᱟᱭᱤᱯ 7 ᱦᱚᱲ ᱫᱚᱠᱚ ᱦᱩᱭᱩᱜ ᱠᱟᱱᱟ ᱠᱩᱸᱭ ᱨᱮᱴᱚ ᱞᱮᱠᱟᱱ ᱦᱚᱲ᱾ ᱢᱟᱱᱮ ᱫᱚ ᱠᱩᱸᱭ ᱨᱮᱴᱚ ᱞᱟᱹᱭ ᱨᱮᱱᱟᱜ ᱢᱟᱱᱮ ᱱᱚᱣᱟ ᱦᱩᱭᱩᱜ ᱠᱟᱱᱟ ᱠᱤ ᱩᱱᱠᱩᱣᱟᱜ ᱩᱭᱦᱟᱹᱨ ᱫᱚ ᱤᱱᱟᱹᱜ ᱢᱟᱨᱟᱝ ᱜᱮᱭᱟ, ᱡᱟᱦᱟᱸ ᱛᱤᱱᱟᱹᱜ ᱟᱠᱚ ᱠᱚ ᱩᱭᱦᱟᱹᱨ ᱫᱟᱲᱮᱭᱟᱜᱼᱟ᱾ ᱱᱟ ᱪᱮᱫ ᱢᱳᱴᱤᱵᱷᱮᱥᱚᱱ ᱢᱮᱱᱟᱜᱼᱟ, ᱱᱟ ᱡᱮ ᱪᱮᱫ ᱜᱨᱳᱛᱷ ᱞᱟᱹᱜᱤᱫ ᱩᱭᱦᱟᱹᱨ ᱢᱮᱱᱟᱜ ᱛᱟᱠᱚᱣᱟ᱾ ᱟᱠᱚ ᱡᱟᱦᱟᱸ ᱥᱮᱫᱟᱭ ᱠᱷᱚᱱᱟᱜ ᱠᱚ ᱩᱭᱦᱟᱹᱨ ᱟᱹᱜᱩ ᱟᱠᱟᱫᱼᱟ ᱠᱚ, ᱟᱠᱚ ᱫᱚ ᱚᱱᱟᱜᱮ᱾ ᱟᱢ ᱡᱩᱫᱤ ᱚᱱᱟ ᱠᱷᱚᱱᱟᱜ ᱵᱟᱹᱲᱛᱤ ᱠᱤ ᱚᱱᱟ ᱠᱷᱚᱱᱟᱜ ᱟᱢ ᱤᱢᱯᱨᱩᱵᱷ ᱞᱟᱹᱜᱤᱫ ᱡᱟᱦᱟᱱᱟᱜ ᱮᱢ ᱪᱮᱥᱴᱟᱭᱟ, ᱛᱚᱠᱷᱟᱱ ᱫᱚ ᱩᱱᱠᱩ ᱫᱚᱠᱚ ᱨᱚᱲ ᱫᱟᱨᱟᱢ ᱢᱮᱭᱟ᱾ ᱟᱢ ᱪᱮᱛᱟᱱ ᱨᱮ ᱥᱟᱨᱟ ᱜᱷᱩᱲᱤᱡ ᱩᱱᱠᱩ ᱞᱟᱧᱪᱷᱚᱱ ᱠᱚ ᱞᱟᱜᱟᱣ ᱟᱠᱚ᱾ ᱛᱚ ᱚᱱᱠᱟᱱ ᱦᱚᱲ ᱡᱩᱫᱤ ᱟᱯᱮ ᱥᱟᱶ ᱨᱮ ᱢᱮᱱᱟᱜ ᱠᱚᱣᱟ ᱠᱤ ᱟᱯᱮᱭᱟᱜ ᱫᱟᱭᱨᱟ ᱨᱮ ᱢᱮᱱᱟᱜ ᱠᱚᱣᱟ, ᱛᱚᱠᱷᱟᱱ ᱫᱚ ᱟᱯᱮ ᱩᱱᱠᱩ ᱠᱷᱚᱱᱟᱜ ᱥᱟᱦᱟ ᱨᱮ ᱛᱟᱦᱮᱱ ᱯᱮ᱾ ᱪᱮᱫᱟᱜ ᱥᱮ ᱜᱟᱛᱮ, ᱟᱯᱮᱭᱟᱜ ᱵᱷᱚᱵᱤᱥᱥᱚᱛ ᱠᱤ ᱟᱯᱮᱭᱟᱜ ᱜᱨᱳᱛᱷ ᱫᱚ ᱟᱯᱮ ᱥᱩᱨ ᱥᱟᱶ ᱨᱮ ᱠᱤ ᱟᱯᱮ ᱥᱟᱞᱟᱜ ᱡᱟᱦᱟᱸᱭ ᱠᱚ ᱦᱚᱲ ᱢᱮᱱᱟᱜ ᱠᱚᱣᱟ ᱠᱤ ᱟᱯᱮᱭᱟᱜ ᱥᱟᱨᱠᱮᱞ ᱨᱮ ᱡᱟᱦᱟᱸᱭ ᱠᱚ ᱢᱮᱱᱟᱜ ᱠᱚᱣᱟ, ᱩᱱᱠᱩ ᱠᱚᱣᱟᱜ ᱵᱤᱦᱮᱵᱤᱭᱚᱨ, ᱩᱱᱠᱩ ᱠᱚᱣᱟᱜ ᱛᱷᱤᱝᱠᱤᱝ ᱦᱚᱸ ᱚᱱᱟ ᱪᱮᱛᱟᱱ ᱨᱮᱫᱚ ᱤᱢᱯᱮᱠᱴ ᱮ ᱯᱚᱠᱟᱣᱟᱭ, ᱚᱱᱟ ᱪᱮᱛᱟᱱ ᱨᱮ ᱯᱨᱚᱵᱷᱟᱵᱽ ᱮ ᱯᱚᱠᱟᱣᱟᱭ᱾ ᱚᱱᱟ ᱠᱷᱟᱹᱛᱤᱨ ᱛᱮ ᱱᱩᱠᱩ ᱥᱟᱛ ᱯᱨᱚᱠᱟᱨ ᱦᱚᱲ ᱠᱷᱚᱱᱟᱜ ᱥᱟᱨᱟ ᱜᱷᱩᱲᱤᱡ ᱥᱟᱦᱟ ᱨᱮ ᱛᱟᱦᱮᱱ ᱯᱮ, ᱟᱨ ᱵᱟᱝᱠᱷᱟᱱ ᱫᱚ ᱞᱟᱭᱤᱯᱷ ᱨᱮ ᱪᱮᱫ ᱤᱢᱯᱨᱩᱵᱷᱢᱮᱱᱴ ᱨᱮᱱᱟᱜ ᱟᱥᱟ ᱟᱞᱚ ᱯᱮ ᱫᱚᱦᱚᱭᱟ᱾ ᱚᱱᱠᱟ ᱜᱮ ᱠᱩᱸᱭ ᱨᱮᱴᱚ ᱞᱮᱠᱟ ᱟᱠᱚ ᱪᱮᱫ ᱞᱮᱠᱟ ᱠᱚ ᱩᱭᱦᱟᱹᱨᱮᱜᱼᱟ, ᱟᱠᱚ ᱪᱮᱫ ᱞᱮᱠᱟ ᱠᱷᱟᱹᱞᱤ ᱡᱚᱢ ᱧᱩ ᱜᱤᱛᱤᱡ ᱫᱩᱲᱩᱵ, ᱠᱟᱹᱢᱤ ᱠᱟᱡᱽ ᱚᱲᱟᱜ ᱨᱮᱱᱟᱜ ᱛᱚᱨᱟᱣ ᱞᱮᱠᱷᱟᱱ ᱜᱮ ᱦᱩᱭᱱᱟ, ᱤᱱᱠᱟᱹ ᱜᱮ ᱟᱯᱮ ᱦᱚᱸ ᱟᱯᱮᱭᱟᱜ ᱡᱤᱵᱚᱱ ᱯᱮ ᱠᱷᱟᱸᱰᱟᱣᱟ᱾ ᱚᱱᱟ ᱠᱷᱚᱱᱟᱜ ᱡᱟᱹᱥᱛᱤ ᱪᱮᱫ ᱦᱚᱸ ᱵᱟᱯᱮ ᱩᱭᱦᱟᱹᱨ ᱫᱟᱲᱮᱭᱟᱜᱼᱟ ᱥᱮ ᱢᱟᱲᱟᱝ ᱛᱮᱦᱚᱸ ᱵᱟᱯᱮ ᱞᱟᱦᱟ ᱫᱟᱲᱮᱭᱟᱜᱼᱟ᱾ ᱛᱚ ᱱᱩᱠᱩ ᱦᱚᱲ ᱠᱷᱚᱱᱟᱜ ᱥᱟᱦᱟ ᱥᱟᱶᱛᱮ ᱟᱯᱮ ᱞᱟᱭᱤᱯᱷ ᱨᱮ ᱯᱮᱭᱟ ᱵᱟᱣᱩᱱᱰᱟᱨᱤ ᱱᱤᱦᱟᱹᱛᱤ ᱫᱚᱦᱚᱭ ᱯᱮ, ᱢᱟᱱᱮ ᱯᱮᱭᱟ ᱡᱤᱱᱤᱥ ᱱᱤᱦᱟᱹᱛᱤ ᱫᱚᱦᱚᱭ ᱯᱮ ᱡᱟᱦᱟᱸᱭ ᱵᱷᱚᱨᱥᱟ ᱢᱟᱲᱟᱝ ᱨᱮ᱾ ᱯᱷᱟᱥᱴ ᱦᱩᱭᱩᱜ ᱠᱟᱱᱟ ᱟᱯᱮᱭᱟᱜ ᱯᱨᱟᱭᱵᱷᱮᱥᱤ ᱟᱯᱮ ᱴᱷᱮᱱ ᱜᱮ ᱫᱚᱦᱚᱭ ᱯᱮ᱾ ᱫᱩᱥᱨᱟᱹ ᱦᱩᱭᱩᱜ ᱠᱟᱱᱟ ᱴᱮᱥᱴ ᱵᱤᱯᱷᱳᱨ ᱴᱨᱚᱥᱴ, ᱢᱟᱱᱮ ᱡᱟᱦᱟᱸᱭ ᱪᱮᱛᱟᱱ ᱨᱮ ᱟᱯᱮ ᱯᱮ ᱵᱷᱚᱨᱥᱟ ᱢᱟᱲᱟᱝ ᱨᱮ ᱩᱱᱤᱭᱟᱜ ᱯᱚᱨᱤᱠᱠᱷᱟ ᱱᱤᱦᱟᱹᱛᱤ ᱦᱟᱛᱟᱣ ᱯᱮ᱾ ᱟᱨ ᱢᱤᱫᱴᱟᱝ ᱫᱚ ᱦᱩᱭᱩᱜ ᱠᱟᱱᱟ ᱟᱯᱮᱭᱟᱜ ᱯᱩᱭᱥᱟᱹ ᱟᱨ ᱟᱯᱮᱭᱟᱜ ᱮᱱᱟᱨᱡᱤ ᱟᱯᱮ ᱪᱷᱟᱲᱟ ᱟᱨ ᱚᱠᱚᱭ ᱦᱚᱸ ᱟᱞᱚᱯᱮ ᱵᱟᱰᱟᱭ ᱦᱚᱪᱚ ᱠᱚᱣᱟ ᱚᱠᱚᱭ ᱪᱮᱛᱟᱱ ᱨᱮ ᱟᱡ ᱛᱤᱱᱟᱹᱜ ᱟᱯᱮ ᱯᱮ ᱤᱱᱵᱷᱮᱥᱴᱟ, ᱢᱟᱱᱮ ᱚᱠᱚᱭ ᱛᱤᱱᱟᱹᱜ ᱥᱚᱢᱚᱭ ᱯᱮ ᱮᱢᱟᱦᱟᱭᱟ, ᱚᱠᱚᱭ ᱦᱚᱸ ᱡᱮᱢᱚᱱ ᱚᱱᱟ ᱨᱮᱫᱚ ᱟᱞᱚ ᱠᱚ ᱠᱚᱱᱴᱨᱳᱞ ᱫᱟᱲᱮᱭᱟᱯᱮ ᱢᱟ᱾ ᱛᱚ ᱪᱚᱞᱚ, ᱛᱮᱦᱮᱧ ᱡᱟᱦᱟᱸ ᱵᱷᱤᱰᱤᱭᱳ ᱟᱯᱮ ᱠᱚ ᱥᱟᱞᱟᱜ ᱤᱧ ᱥᱮᱭᱟᱨ ᱠᱮᱜᱼᱟ, ᱵᱟᱰᱟᱭ ᱫᱟᱲᱮᱭᱟᱜᱼᱟ ᱯᱮ ᱡᱮ ᱩᱱᱠᱩ ᱥᱟᱛ ᱯᱨᱚᱠᱟᱨ ᱦᱚᱲ ᱚᱠᱟ ᱞᱮᱠᱟᱱᱟ ᱠᱚ, ᱡᱟᱦᱟᱸᱭ ᱟᱯᱮᱭᱟᱜ ᱞᱟᱭᱤᱯᱷ ᱠᱚ ᱵᱚᱨᱵᱟᱫᱮᱜᱼᱟ ᱠᱚ᱾ ᱡᱩᱫᱤ ᱟᱯᱮᱭᱟᱜ ᱞᱟᱭᱤᱯᱷ ᱨᱮᱦᱚᱸ ᱚᱱᱠᱟᱱ ᱦᱚᱲ ᱢᱮᱱᱟᱜ ᱠᱚᱣᱟ, ᱤᱱᱟᱹᱠᱷᱟᱱ ᱥᱟᱦᱟᱨᱮ ᱛᱟᱦᱮᱱ ᱯᱮ ᱟᱨ ᱟᱯᱮᱭᱟᱜ ᱜᱨᱳᱛᱷ ᱢᱟᱲᱟᱝ ᱥᱮᱱ ᱵᱟᱲᱦᱟᱣ ᱯᱮ, ᱢᱟᱲᱟᱝ ᱥᱮᱱ ᱨᱟᱠᱟᱵᱚᱜ ᱯᱮ᱾ ᱟᱨ ᱟᱯᱮ ᱡᱟᱦᱟᱸ ᱠᱩᱠᱢᱩ ᱯᱮ ᱧᱮᱞ ᱟᱠᱟᱫᱼᱟ, ᱚᱱᱟ ᱠᱩᱠᱢᱩ ᱯᱩᱨᱟᱹᱣ ᱨᱮ ᱞᱟᱦᱟᱜ ᱯᱮ, ᱢᱟᱲᱟᱝᱚᱜ ᱯᱮ ᱟᱨ ᱯᱩᱨᱟᱹᱣ ᱛᱟᱵᱚᱱ ᱯᱮ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱫ ᱛᱟᱵᱚᱱᱟ᱾ ᱡᱩᱫᱤ ᱯᱮ ᱵᱷᱤᱰᱤᱭᱳ ᱯᱮ ᱠᱩᱥᱤᱭᱟᱜ ᱠᱟᱱ ᱠᱷᱟᱱ, ᱞᱟᱭᱤᱠ, ᱥᱮᱭᱟᱨ ᱟᱨ ᱥᱟᱵᱥᱠᱨᱟᱭᱤᱵ ᱫᱚ ᱢᱚᱴᱮ ᱟᱞᱚ ᱯᱮ ᱦᱤᱲᱤᱧ ᱛᱟᱵᱚᱱᱟ᱾